ᱡᱚᱦᱟᱨ ᱜᱮ ᱥᱟᱱᱟᱢ ᱜᱟᱛᱮ ᱠᱚ, ᱱᱚᱣᱟ ᱤᱧᱟᱹᱜ ᱟᱨ ᱢᱤᱫᱴᱟᱝ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱟᱯᱮ ᱱᱟᱦᱟᱜ ᱱᱤᱛᱚᱜ ᱥᱴᱟᱨᱴᱤᱝ ᱨᱮ ᱡᱟᱦᱟᱸ ᱯᱨᱤᱵᱷᱤᱭᱩ ᱢᱤᱫᱴᱮᱡ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱨᱮᱱᱟᱜ ᱜᱮ ᱛᱮᱦᱮᱧ ᱫᱚ ᱴᱩᱴᱳᱨᱤᱭᱟᱞᱥ ᱞᱤᱧ ᱞᱟᱹᱭ ᱟᱯᱮᱭᱟ ᱱᱟᱦᱟᱜ᱾ ᱛᱚ ᱱᱚᱣᱟ ᱯᱨᱤᱵᱷᱤᱭᱩ ᱨᱮ ᱡᱟᱦᱟᱸ ᱵᱷᱤᱰᱤᱭᱳ ᱯᱮ ᱧᱮᱞ ᱠᱮᱜᱼᱟ, ᱛᱚ ᱱᱚᱣᱟ ᱞᱮᱠᱟ ᱟᱯᱮ ᱡᱟᱦᱟᱸ ᱥᱴᱮᱴᱟᱥ ᱵᱷᱤᱰᱤᱭᱳ ᱵᱮᱱᱟᱣ ᱥᱟᱱᱟᱭᱮᱫ ᱯᱮ ᱠᱷᱟᱱ, ᱮᱸᱰᱮᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ ᱟᱨ ᱥᱟᱶᱛᱮ ᱡᱟᱦᱟᱸ ᱵᱮᱞ ᱱᱳᱴᱤᱯᱷᱤᱠᱮᱥᱚᱱ ᱢᱮᱱᱟᱜᱼᱟ, ᱚᱱᱟ ᱦᱚᱸ ᱚᱞ ᱨᱮ ᱯᱨᱮᱥ ᱛᱚᱨᱟ ᱠᱟᱜ ᱯᱮ᱾ ᱮᱸᱰᱮᱠᱷᱟᱱ ᱱᱟᱦᱟᱜ ᱱᱚᱝᱠᱟ ᱜᱮ ᱡᱟᱦᱟᱸ ᱛᱤᱥ ᱟᱨᱦᱚᱸ ᱵᱷᱤᱰᱤᱭᱳ ᱞᱤᱧ ᱟᱯᱞᱳᱰᱟ, ᱛᱚ ᱟᱯᱮ ᱴᱷᱮᱱ ᱢᱟᱲᱟᱝ ᱨᱮ ᱥᱮᱴᱮᱨ ᱫᱟᱲᱮᱭᱟᱜᱼᱟ᱾ ᱛᱚ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ ᱱᱟᱦᱟᱜ ᱟᱯᱮ ᱰᱤᱥᱠᱨᱤᱯᱥᱚᱱ ᱨᱮ ᱚᱞ ᱢᱮᱴᱮᱨᱤᱭᱟᱞᱥ ᱞᱤᱝᱠ ᱨᱮᱱᱟᱜ ᱯᱮ, ᱥᱚᱨᱤ, ᱚᱞ ᱢᱮᱴᱮᱨᱤᱭᱟᱞᱥ ᱰᱟᱣᱩᱱᱞᱳᱰ ᱞᱤᱝᱠ ᱯᱮ ᱧᱟᱢᱟ᱾ ᱛᱚ ᱚᱸᱰᱮ ᱠᱷᱚᱡᱟᱜ, ᱟᱨ ᱵᱟᱠᱷᱟᱡ ᱫᱚ ᱱᱟᱦᱟᱜ ᱚᱸᱰᱮ ᱠᱷᱚᱡᱟᱜ ᱱᱟᱦᱟᱜ ᱟᱯᱮ ᱰᱟᱣᱩᱱᱞᱳᱰ ᱯᱮ ᱱᱟᱦᱟᱜ᱾ ᱟᱨ ᱡᱩᱫᱤ ᱱᱟᱦᱟᱜ ᱚᱸᱰᱮ ᱵᱟᱭ ᱛᱟᱦᱮᱱᱟ, ᱤᱱᱟᱹ ᱠᱷᱟᱡ ᱫᱚ ᱱᱟᱦᱟᱜ ᱡᱟᱦᱟᱸ ᱞᱤᱝᱠ ᱠᱚ ᱱᱟᱦᱟᱜ ᱞᱤᱧ ᱮᱢ ᱠᱟᱜᱼᱟ, ᱵᱩᱠᱢᱟᱨᱠ ᱯᱨᱤᱥᱮᱴ ᱥᱮ ᱤᱯᱷᱮᱠᱴ ᱠᱚ, ᱚᱱᱟ ᱫᱚ ᱱᱟᱦᱟᱜ ᱯᱟᱥᱣᱟᱨᱰ ᱯᱨᱚᱴᱮᱠᱴᱮᱰ ᱠᱚᱜᱼᱟ᱾ ᱛᱚ ᱟᱯᱮ ᱯᱟᱥᱣᱟᱨᱰ ᱫᱚ ᱱᱟᱦᱟᱜ ᱵᱷᱤᱰᱤᱭᱳ ᱵᱷᱤᱛᱤᱨ ᱨᱮᱯᱮ ᱧᱟᱢᱟ᱾ ᱛᱚ ᱵᱷᱤᱰᱤᱭᱳ ᱫᱚ ᱱᱟᱦᱟᱜ ᱯᱮ ᱠᱚᱱᱴᱤᱱᱤᱭᱩ ᱧᱮᱞ ᱦᱩᱭ ᱟᱯᱮᱭᱟ ᱵᱤᱱᱟᱹ ᱥᱠᱤᱯ ᱠᱟᱛᱮ᱾ ᱟᱨ ᱥᱠᱤᱯ ᱠᱟᱛᱮ ᱯᱮ ᱧᱮᱞ ᱠᱷᱟᱡ ᱫᱚ ᱯᱟᱪᱷᱮ ᱪᱚ ᱚᱱᱟ ᱯᱟᱥᱣᱟᱨᱰ ᱫᱚᱯᱮ ᱥᱠᱤᱯ ᱯᱟᱨᱚᱢᱟ᱾ ᱛᱚ ᱚᱱᱟ ᱠᱷᱟᱹᱛᱤᱨ ᱥᱠᱤᱯ ᱠᱟᱛᱮ ᱫᱚ ᱟᱞᱚᱯᱮ ᱧᱮᱞᱟ᱾ ᱡᱟᱦᱟᱸᱭ ᱠᱚ ᱡᱩᱫᱤ ᱯᱟᱥᱣᱟᱨᱰ ᱫᱚᱨᱠᱟᱨ ᱨᱮᱱᱟᱜ ᱦᱮᱱᱟᱜᱼᱟ, ᱮᱸᱰᱮᱠᱷᱟᱱ ᱵᱤᱱᱟᱹ ᱥᱠᱤᱯ ᱠᱟᱛᱮ ᱵᱷᱤᱰᱤᱭᱳ ᱯᱷᱩᱞ ᱧᱮᱞ ᱯᱮ᱾ ᱯᱷᱩᱞ ᱯᱮ ᱧᱮᱞ ᱞᱮᱠᱷᱟᱱ ᱟᱯᱮ ᱯᱟᱥᱣᱟᱨᱰ ᱯᱮ ᱧᱟᱢᱟ, ᱟᱨ ᱯᱟᱥᱣᱟᱨᱰ ᱵᱟᱨ ᱡᱟᱭᱜᱟ ᱨᱮᱯᱮ ᱧᱟᱢᱟ᱾ ᱛᱚ ᱵᱟᱨ ᱡᱟᱭᱜᱟ ᱨᱮᱱᱟᱜ ᱢᱮᱥᱟᱭ ᱯᱮ᱾ ᱵᱟᱨ ᱡᱟᱭᱜᱟ ᱨᱮᱱᱟᱜ ᱢᱮᱥᱟ ᱠᱟᱛᱮ ᱡᱟᱦᱟᱸ ᱞᱤᱝᱠ ᱨᱮᱯᱮ ᱠᱞᱤᱠ ᱞᱮᱠᱷᱟᱱ ᱡᱟᱦᱟᱸ ᱨᱮ ᱯᱟᱥᱣᱟᱨᱰ ᱫᱚᱨᱠᱟᱨᱚᱜᱼᱟ, ᱛᱚ ᱚᱸᱰᱮ ᱟᱯᱮ ᱯᱟᱥᱣᱟᱨᱰ ᱮᱢ ᱯᱮ᱾ ᱚᱸᱰᱮ ᱯᱮ ᱮᱢ ᱞᱮᱠᱷᱟᱱ ᱛᱟᱨᱯᱚᱨᱮ ᱥᱟᱵᱢᱤᱴ ᱯᱮ᱾ ᱥᱟᱵᱢᱤᱴ ᱠᱮᱫ ᱠᱷᱟᱱ ᱯᱮ, ᱡᱟᱦᱟᱸ ᱞᱮᱠᱟ ᱯᱮ ᱥᱟᱵᱢᱤᱴ ᱠᱮᱜᱼᱟ, ᱠᱤᱪᱷᱩ ᱜᱷᱟᱹᱲᱤᱡ ᱚᱸᱰᱮ ᱯᱞᱤᱡᱽ ᱣᱮᱴ ᱫᱮᱠᱷᱟᱣᱟ᱾ ᱛᱟᱨᱯᱚᱨᱮ ᱚᱸᱰᱮ ᱠᱷᱚᱱ ᱯᱞᱤᱡᱽ ᱣᱮᱴ ᱫᱮᱠᱷᱟᱣ ᱠᱮᱫ ᱠᱷᱟᱱ ᱢᱤᱫ ᱰᱚᱸᱰᱮᱠ ᱞᱟᱜᱟᱜᱼᱟ᱾ ᱛᱟᱭᱚᱢ ᱚᱸᱰᱮ ᱠᱷᱚᱱᱟᱜ ᱯᱟᱥᱣᱟᱨᱰ ᱠᱷᱩᱞᱟᱹᱣ ᱮᱱ ᱠᱷᱟᱱ ᱛᱟᱨᱯᱚᱨᱮ ᱰᱟᱣᱩᱱᱞᱳᱰ ᱚᱯᱥᱚᱱ ᱦᱤᱡᱩᱜᱼᱟ᱾ ᱛᱟᱭᱚᱢ ᱰᱟᱣᱩᱱᱞᱳᱰ ᱨᱮ ᱠᱞᱤᱠ ᱠᱟᱛᱮ ᱟᱯᱮ ᱰᱟᱣᱩᱱᱞᱳᱰ ᱯᱮ ᱟᱨ ᱚᱱᱟ ᱫᱚ ᱥᱮᱭᱟᱨ ᱯᱮ ᱮᱞᱟᱭᱤᱴ ᱢᱳᱥᱚᱱ ᱨᱮ᱾ ᱛᱚ ᱚᱱᱮ ᱚᱱᱠᱟᱱᱟᱜ ᱯᱨᱚᱥᱮᱥ ᱦᱮᱱᱟᱜᱼᱟ᱾ ᱛᱚ ᱟᱯᱮ ᱱᱟᱦᱟᱜ ᱚᱱᱟ ᱥᱟᱶᱛᱮ ᱟᱯᱮ ᱱᱟᱦᱟᱜ ᱮᱞᱟᱭᱤᱴ ᱢᱳᱥᱚᱱ ᱦᱚᱸ ᱫᱚᱨᱠᱟᱨᱚᱜᱼᱟ᱾ ᱛᱚ ᱮᱞᱟᱭᱤᱴ ᱢᱳᱥᱚᱱ ᱫᱚ ᱟᱯᱮ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱟᱨ ᱡᱩᱫᱤ ᱟᱯᱮ ᱯᱨᱳ ᱵᱷᱟᱨᱡᱚᱱ ᱫᱚᱨᱠᱟᱨ ᱠᱷᱟᱱ ᱫᱚ ᱜᱩᱜᱩᱞ ᱠᱨᱳᱢ ᱠᱷᱚᱱᱟᱜ ᱯᱮ ᱰᱟᱣᱩᱱᱞᱳᱰ ᱫᱟᱲᱮᱭᱟᱜᱼᱟ᱾ ᱟᱨ ᱡᱩᱫᱤ ᱵᱟᱯᱮ ᱰᱟᱣᱩᱱᱞᱳᱰ ᱠᱷᱟᱱ ᱠᱚᱢᱮᱱᱴ ᱯᱮ, ᱤᱱᱟᱹᱠᱷᱟᱱ ᱟᱹᱞᱤᱧ ᱰᱤᱥᱠᱨᱤᱯᱥᱚᱱ ᱨᱮᱞᱤᱧ ᱯᱨᱳᱵᱷᱟᱭᱤᱰ ᱟᱯᱮᱭᱟ, ᱚᱸᱰᱮ ᱠᱷᱚᱱᱟᱜ ᱟᱥᱟᱱᱤ ᱥᱮ ᱯᱮ ᱰᱟᱣᱩᱱᱞᱳᱰ ᱫᱟᱲᱮᱭᱟᱜᱼᱟ᱾ ᱤᱱᱟᱹᱠᱷᱟᱱ ᱫᱚ ᱛᱚ ᱱᱤᱛᱚᱜ ᱚᱱᱟ ᱮᱰᱤᱴᱤᱝ ᱞᱟᱹᱜᱤᱫ ᱟᱯᱮ ᱮᱞᱟᱭᱤᱴ ᱢᱳᱥᱚᱱ ᱮᱯ ᱳᱯᱮᱱ ᱯᱮ᱾ ᱮᱞᱟᱭᱤᱴ ᱢᱳᱥᱚᱱ ᱮᱯ ᱳᱯᱮᱱ ᱠᱟᱛᱮ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱢᱮᱱᱟᱜᱼᱟ, ᱚᱱᱟ ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮᱯᱮ ᱠᱞᱤᱠ ᱠᱮᱫ ᱠᱷᱟᱱ ᱱᱚᱰᱮ ᱠᱷᱚᱱᱟᱜ ᱟᱯᱮ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱡᱟᱦᱟᱸ ᱞᱤᱧ ᱮᱢ ᱟᱠᱟᱫ ᱯᱮᱭᱟ ᱱᱟᱦᱟᱜ, ᱛᱚ ᱟᱯᱮ ᱵᱩᱠᱢᱟᱨᱠ ᱯᱨᱤᱥᱮᱴ ᱢᱟᱲᱟᱝ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱟᱹᱰᱤᱜᱟᱱ ᱯᱨᱚᱥᱮᱥ ᱦᱮᱱᱟᱜᱼᱟ᱾ ᱛᱚ ᱟᱯᱮ ᱱᱩᱠᱩ ᱡᱚᱛᱚ ᱯᱨᱚᱥᱮᱥ ᱚᱠᱟ ᱞᱮᱠᱟ ᱯᱮ ᱠᱚᱢᱯᱞᱤᱴᱟ, ᱚᱱᱟ ᱢᱟᱲᱟᱝ ᱞᱤᱧ ᱫᱮᱠᱷᱟᱣ ᱟᱯᱮ ᱠᱟᱱᱟ ᱱᱟᱦᱟᱜ᱾ ᱛᱚ ᱱᱤᱛᱚᱜ ᱧᱮᱞ ᱯᱮ, ᱥᱴᱟᱨᱴᱤᱝ ᱨᱮ ᱱᱟᱦᱟᱜ ᱱᱚᱰᱮ ᱞᱮᱭᱟᱨ ᱠᱚ ᱦᱮᱱᱟᱜᱼᱟ, ᱯᱩᱱᱭᱟᱹ ᱞᱮᱭᱟᱨ ᱦᱮᱱᱟᱜ ᱠᱚᱣᱟ᱾ ᱛᱚ ᱟᱯᱮ ᱪᱮᱫ ᱯᱮ ᱪᱮᱠᱟᱭᱟ, ᱞᱟᱛᱟᱨ ᱨᱮ ᱡᱟᱦᱟᱸ ᱵᱟᱨᱭᱟ ᱤᱢᱮᱡᱽ ᱞᱮᱭᱟᱨ ᱦᱮᱱᱟᱜᱼᱟ ᱵᱞᱮᱠ ᱠᱟᱞᱟᱨᱟᱜ, ᱛᱚ ᱩᱱᱠᱤᱱ ᱤᱢᱮᱡᱽ ᱞᱮᱭᱟᱨ ᱨᱮ ᱠᱞᱤᱠ ᱯᱮ ᱟᱨ ᱚᱸᱰᱮ ᱠᱟᱞᱟᱨ ᱟᱨ ᱚᱸᱰᱮ ᱯᱷᱤᱞ ᱴᱷᱮᱱ ᱠᱞᱤᱠ ᱯᱮ᱾ ᱠᱟᱞᱟᱨ ᱮᱱᱰ ᱯᱷᱤᱞ ᱨᱮ ᱠᱞᱤᱠ ᱯᱮ᱾ ᱚᱱᱟ ᱨᱮ ᱠᱞᱤᱠ ᱠᱟᱛᱮ ᱞᱟᱛᱟᱨ ᱨᱮ ᱡᱟᱦᱟᱸ ᱥᱴᱟᱨ ᱦᱮᱱᱟᱜᱼᱟ, ᱱᱩᱭ ᱥᱴᱟᱨ ᱴᱷᱮᱱ ᱠᱞᱤᱠ ᱯᱮ᱾ ᱱᱩᱭ ᱥᱴᱟᱨ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱯᱷᱳᱞᱰᱟᱨ ᱱᱚᱰᱮ ᱥᱤᱞᱮᱠᱴ ᱯᱮ᱾ ᱱᱚᱰᱮ ᱱᱟᱦᱟᱜ ᱮᱞᱟᱭᱤᱴ ᱢᱳᱥᱚᱱ ᱦᱮᱡ ᱟᱠᱟᱱᱟ, ᱱᱚᱰᱮ ᱟᱹᱞᱤᱧᱟᱜ ᱯᱷᱳᱞᱰᱟᱨ ᱫᱚ᱾ ᱛᱚ ᱱᱚᱰᱮ ᱠᱷᱚᱱᱟᱜ ᱟᱯᱮᱭᱟᱜ ᱯᱷᱳᱞᱰᱟᱨ ᱥᱤᱞᱮᱠᱴ ᱯᱮ᱾ ᱛᱚ ᱡᱟᱦᱟᱸ ᱯᱷᱳᱞᱰᱟᱨ ᱨᱮ ᱱᱟᱦᱟᱜ ᱯᱷᱳᱴᱳ ᱦᱮᱱᱟᱜ ᱠᱚᱣᱟ ᱟᱨ ᱡᱟᱦᱟᱸ ᱯᱷᱳᱴᱳ ᱯᱮ ᱤᱭᱩᱡᱽ ᱠᱚᱣᱟ ᱩᱱᱠᱩ ᱫᱚ ᱱᱟᱦᱟᱜ 9:16 ᱨᱮᱥᱤᱭᱳ ᱨᱮ ᱠᱚᱱᱵᱷᱟᱨᱴ ᱠᱚ ᱮᱢᱟ ᱠᱚᱣᱟ᱾ ᱟᱨ ᱡᱩᱫᱤ ᱵᱟᱯᱮ ᱵᱟᱲᱟᱭᱟ ᱮᱸᱰᱮᱠᱷᱟᱱ ᱫᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱹᱞᱤᱧ ᱛᱮᱦᱮᱧ ᱫᱚᱞᱤᱧ ᱞᱟᱹᱭ ᱟᱯᱮᱭᱟ ᱱᱟᱦᱟᱜ᱾ ᱛᱚ ᱱᱤᱛᱚᱜ ᱱᱚᱰᱮ ᱯᱮ ᱳᱯᱮᱱ ᱠᱮᱫ ᱠᱷᱟᱱ ᱛᱟᱨᱯᱚᱨᱮ ᱟᱯᱮᱭᱟᱜ ᱯᱷᱳᱞᱰᱟᱨ, ᱛᱟᱨᱯᱚᱨᱮ ᱱᱚᱰᱮ ᱠᱷᱚᱱᱟᱜ ᱡᱟᱦᱟᱸ 9:16 ᱨᱮᱥᱤᱭᱳ ᱨᱮ ᱯᱷᱳᱴᱳ ᱠᱚ ᱠᱚᱱᱵᱷᱟᱨᱴ ᱟᱠᱟᱱᱟ, ᱛᱚ ᱩᱱᱠᱩ ᱯᱷᱳᱴᱳ ᱱᱚᱝᱠᱟ ᱥᱤᱞᱮᱠᱴ ᱠᱚᱯᱮ᱾ ᱥᱤᱞᱮᱠᱴ ᱠᱟᱛᱮ ᱱᱩᱭ ᱯᱞᱟᱥ ᱨᱮ ᱠᱞᱤᱠ ᱯᱮ᱾ ᱱᱩᱭ ᱯᱞᱟᱥ ᱨᱮ ᱠᱞᱤᱠ ᱠᱮᱫ ᱠᱷᱟᱱ ᱯᱮ ᱱᱚᱰᱮ ᱱᱟᱦᱟᱜ ᱯᱷᱳᱴᱳ ᱮᱰ ᱮᱱᱟ᱾ ᱛᱚ ᱮᱰ ᱮᱱᱟ ᱱᱚᱜᱼᱚᱭ ᱱᱚᱝᱠᱟ᱾ ᱛᱚ ᱚᱱᱟ ᱞᱮᱠᱟ ᱜᱮ ᱥᱮᱢ ᱯᱨᱚᱥᱮᱥ, ᱞᱟᱛᱟᱨ ᱨᱮ ᱡᱟᱦᱟᱸ ᱟᱨᱦᱚᱸ ᱤᱢᱮᱡᱽ ᱞᱮᱭᱟᱨ ᱦᱮᱱᱟᱜᱼᱟ, ᱩᱱᱤ ᱤᱢᱮᱡᱽ ᱞᱮᱭᱟᱨ ᱨᱮ ᱠᱞᱤᱠ ᱯᱮ᱾ ᱟᱨ ᱤᱢᱮᱡᱽ ᱞᱮᱭᱟᱨ ᱨᱮ ᱠᱞᱤᱠ ᱠᱟᱛᱮ ᱠᱚᱞᱚᱨ ᱮᱱᱰ ᱯᱷᱤᱞ ᱨᱮ ᱠᱞᱤᱠ ᱯᱮ᱾ ᱟᱨ ᱞᱟᱛᱟᱨ ᱵᱟᱞᱟ ᱥᱴᱟᱨ ᱴᱷᱮᱱ ᱜᱮ ᱠᱞᱤᱠ ᱯᱮ᱾ ᱞᱟᱛᱟᱨ ᱵᱟᱞᱟ ᱥᱴᱟᱨ ᱴᱷᱮᱱ ᱯᱮ ᱠᱞᱤᱠ ᱠᱮᱫ ᱠᱷᱟᱱ ᱥᱮᱢ ᱯᱷᱳᱴᱳ ᱜᱮ ᱱᱚᱰᱮ ᱟᱨ ᱫᱚᱦᱲᱟ ᱠᱞᱤᱠ ᱯᱮ᱾ ᱥᱮᱢ ᱯᱷᱳᱴᱳ ᱜᱮ ᱠᱞᱤᱠ ᱠᱟᱛᱮ ᱛᱟᱨᱯᱚᱨᱮ ᱱᱩᱭ ᱯᱞᱟᱥ ᱴᱷᱮᱱ ᱠᱞᱤᱠ ᱯᱮ᱾ ᱯᱞᱟᱥ ᱴᱷᱮᱱ ᱯᱮ ᱠᱞᱤᱠ ᱠᱮᱫ ᱠᱷᱟᱱ ᱱᱚᱰᱮ ᱱᱟᱦᱟᱜ ᱩᱱᱤ ᱦᱚᱸ ᱮᱰ ᱮᱱᱟᱭ᱾ ᱛᱟᱨᱯᱚᱨᱮ ᱱᱩᱠᱤᱱ ᱵᱟᱨᱭᱟ ᱨᱮ ᱮᱰ ᱮᱱᱟ᱾ ᱛᱟᱨᱯᱚᱨᱮ ᱱᱤᱛᱚᱜ ᱧᱮᱞ ᱯᱮ ᱱᱚᱰᱮ ᱡᱟᱦᱟᱸ ᱪᱮᱛᱟᱱ ᱨᱮ ᱦᱮᱱᱟᱜ ᱠᱤᱱᱟ ᱵᱟᱨᱭᱟ ᱟᱨᱦᱚᱸ ᱞᱮᱭᱟᱨ, ᱛᱚ ᱱᱩᱠᱤᱱ ᱞᱮᱭᱟᱨ ᱨᱮᱦᱚᱸ ᱯᱷᱳᱴᱳ ᱮᱰ ᱦᱩᱭᱩᱜᱼᱟ᱾ ᱛᱚ ᱮᱰ ᱞᱟᱹᱜᱤᱫ ᱟᱯᱮ ᱱᱚᱣᱟ ᱞᱮᱭᱟᱨ ᱨᱮ ᱠᱞᱤᱠ ᱯᱮ, ᱚᱸᱰᱮ ᱠᱚᱞᱚᱨ ᱮᱱᱰ ᱯᱷᱤᱞ ᱨᱮ ᱠᱞᱤᱠ ᱯᱮ ᱟᱨᱦᱚᱸ, ᱟᱨ ᱞᱟᱛᱟᱨ ᱵᱟᱞᱟ ᱥᱴᱟᱨ ᱴᱷᱮᱱ ᱜᱮ ᱠᱞᱤᱠ ᱯᱮ᱾ ᱞᱟᱛᱟᱨ ᱵᱟᱞᱟ ᱥᱴᱟᱨ ᱴᱷᱮᱱ ᱠᱞᱤᱠ ᱠᱟᱛᱮ ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱯᱮ᱾ ᱱᱚᱝᱠᱟ ᱢᱤᱫᱴᱮᱱ ᱯᱷᱳᱴᱳ ᱯᱮ ᱥᱤᱞᱮᱠᱴ ᱠᱮᱫᱟ, ᱛᱟᱨᱯᱚᱨᱮ ᱱᱩᱭ ᱯᱞᱟᱥ ᱨᱮ ᱠᱞᱤᱠ ᱯᱮ᱾ ᱱᱚᱰᱮ ᱱᱟᱦᱟᱜ ᱟᱯᱮᱭᱟᱜ ᱯᱷᱳᱴᱳ ᱢᱤᱫᱴᱮᱱ ᱮᱰ ᱮᱱᱟ᱾ ᱚᱱᱟ ᱯᱚᱨᱮ ᱟᱯᱮ ᱱᱩᱭ ᱞᱮᱭᱟᱨ ᱨᱮ ᱠᱞᱤᱠ ᱯᱮ᱾ ᱱᱩᱭ ᱞᱮᱭᱟᱨ ᱨᱮ ᱠᱞᱤᱠ ᱠᱟᱛᱮ ᱟᱯᱮ ᱱᱩᱭ ᱞᱮᱭᱟᱨ ᱨᱮᱯᱮ ᱠᱞᱤᱠᱟ, ᱠᱚᱞᱚᱨ ᱮᱱᱰ ᱯᱷᱤᱞ ᱨᱮ ᱠᱞᱤᱠ ᱯᱮ᱾ ᱚᱱᱠᱟᱜᱮ ᱚᱸᱰᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ ᱟᱨ ᱱᱚᱰᱮ ᱠᱷᱚᱱᱟᱜ ᱦᱚᱸ ᱢᱤᱫᱴᱮᱱ ᱯᱷᱳᱴᱳ ᱥᱤᱞᱮᱠᱴ ᱯᱮ᱾ ᱟᱨ ᱥᱤᱞᱮᱠᱴ ᱠᱮᱫᱮ ᱠᱷᱟᱱ ᱯᱮ, ᱛᱟᱨᱯᱚᱨᱮ ᱪᱮᱛᱟᱱ ᱨᱮ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ, ᱱᱚᱰᱮ ᱦᱚᱸ ᱯᱷᱳᱴᱳ ᱱᱟᱦᱟᱜ ᱮ ᱮᱰᱚᱜᱼᱟ᱾ ᱛᱚ ᱱᱚᱜᱼᱚᱭ ᱱᱚᱝᱠᱟ ᱱᱟᱦᱟᱜ ᱞᱟᱜᱟᱣ ᱮᱱᱟ ᱱᱚᱰᱮ ᱴᱨᱟᱱᱡᱟᱠᱥᱚᱱ, ᱱᱚᱰᱮ ᱠᱷᱚᱱᱟᱜ ᱱᱚᱰᱮ ᱱᱚᱝᱠᱟ ᱪᱮᱧᱡᱽ ᱮᱱᱟ᱾ ᱛᱟᱨᱯᱚᱨᱮ ᱚᱱᱟ ᱞᱮᱠᱟ ᱜᱮ ᱛᱟᱨᱯᱚᱨᱮ ᱱᱚᱰᱮ ᱟᱨᱦᱚᱸ ᱞᱮᱭᱟᱨ ᱯᱮ ᱧᱟᱢᱟ᱾ ᱛᱚ ᱱᱤᱛᱚᱜ ᱱᱟᱦᱟᱜ ᱧᱮᱞ ᱯᱮ, ᱱᱚᱰᱮ ᱡᱟᱦᱟᱸ ᱡᱤᱞᱤᱧ ᱵᱟᱞᱟ ᱞᱮᱭᱟᱨ ᱦᱮᱱᱟᱜᱼᱟ, ᱱᱩᱭ ᱞᱮᱭᱟᱨ, ᱛᱚ ᱱᱩᱭ ᱞᱮᱭᱟᱨ ᱦᱮᱱᱟᱭᱟ ᱡᱟᱦᱟᱸ, ᱛᱚ ᱱᱩᱭ ᱢᱩᱪᱟᱹᱫ ᱫᱷᱟᱹᱨᱤᱡ ᱱᱟᱦᱟᱜ ᱦᱮᱱᱟᱭᱟ᱾ ᱛᱚ ᱱᱩᱭ ᱞᱮᱭᱟᱨ ᱨᱮᱫᱚ ᱪᱮᱫ ᱦᱚᱸ ᱟᱞᱚᱯᱮ ᱮᱰᱟ, ᱱᱚᱰᱮ ᱫᱚ ᱱᱟᱦᱟᱜ ᱪᱮᱫ ᱦᱚᱸ ᱮᱰ ᱨᱮᱱᱟᱜ ᱫᱚ ᱵᱟᱹᱱᱩᱜᱼᱟ᱾ ᱱᱩᱭ ᱡᱟᱦᱟᱸᱭ ᱡᱤᱞᱤᱧ ᱵᱟᱞᱟ ᱞᱮᱭᱟᱨ ᱦᱮᱱᱟᱭᱟ, ᱩᱱᱤ ᱨᱮᱱᱟᱜ ᱠᱟᱹᱢᱤ ᱠᱚᱫᱚ ᱪᱮᱫ ᱦᱚᱸ ᱵᱟᱝᱟ, ᱠᱷᱟᱹᱞᱤ ᱫᱚ ᱱᱟᱦᱟᱜ ᱱᱩᱭ ᱫᱚ ᱵᱮᱠᱜᱨᱟᱣᱩᱱᱰ ᱨᱮ ᱢᱮᱱᱟᱭᱟ᱾ ᱛᱟᱭᱚᱢ ᱟᱯᱮ ᱪᱮᱫ ᱯᱮ ᱪᱤᱠᱟᱹᱭᱟ, ᱱᱩᱠᱤᱱ ᱦᱟᱸᱜ ᱵᱟᱨᱭᱟ ᱞᱮᱭᱟᱨ ᱡᱟᱦᱟᱸ ᱦᱮᱱᱟᱜ ᱠᱤᱱᱟ, ᱱᱩᱠᱤᱱ ᱵᱟᱨᱭᱟ ᱞᱮᱭᱟᱨ ᱨᱮ ᱱᱚᱝᱠᱟ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱟᱨ ᱞᱟᱛᱟᱨ ᱵᱟᱞᱟ ᱥᱴᱟᱨ ᱴᱷᱮᱱ ᱜᱮ ᱠᱞᱤᱠ ᱯᱮ᱾ ᱞᱟᱛᱟᱨ ᱵᱟᱞᱟ ᱥᱴᱟᱨ ᱨᱮ ᱠᱞᱤᱠ ᱠᱟᱛᱮ ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱦᱩᱭᱩᱜᱼᱟ᱾ ᱥᱤᱞᱮᱠᱴ ᱠᱟᱛᱮ ᱛᱟᱨᱯᱚᱨᱮ ᱪᱮᱛᱟᱱ ᱨᱮ ᱡᱟᱦᱟᱸ ᱯᱞᱟᱥ ᱚᱯᱥᱚᱱ ᱢᱮᱱᱟᱜᱼᱟ, ᱱᱚᱣᱟ ᱯᱞᱟᱥ ᱚᱯᱥᱚᱱ ᱨᱮ ᱠᱞᱤᱠ ᱠᱟᱛᱮ ᱱᱚᱰᱮ ᱮᱰ ᱯᱮ ᱯᱷᱳᱴᱳ᱾ ᱛᱚ ᱚᱱᱟ ᱞᱮᱠᱟ ᱜᱮ ᱥᱮᱢ ᱯᱨᱚᱥᱮᱥ ᱟᱨ ᱢᱤᱫᱴᱮᱱ ᱞᱮᱭᱟᱨ ᱨᱮᱦᱚᱸ ᱠᱞᱤᱠ ᱦᱩᱭᱩᱜᱼᱟ ᱟᱨ ᱠᱚᱞᱚᱨ ᱮᱱᱰ ᱯᱷᱤᱞ ᱨᱮ ᱠᱞᱤᱠ ᱦᱩᱭᱩᱜᱼᱟ᱾ ᱠᱚᱞᱚᱨ ᱮᱱᱰ ᱯᱷᱤᱞ ᱨᱮ ᱠᱞᱤᱠ ᱠᱟᱛᱮ ᱞᱟᱛᱟᱨ ᱥᱴᱟᱨ ᱴᱷᱮᱱ ᱠᱞᱤᱠ ᱦᱩᱭᱩᱜᱼᱟ᱾ ᱱᱚᱰᱮ ᱠᱷᱚᱱᱟᱜ ᱟᱨᱦᱚᱸ ᱢᱤᱫᱴᱮᱱ ᱮᱴᱟᱜ ᱯᱷᱳᱴᱳ ᱥᱤᱞᱮᱠᱴ ᱯᱮ ᱟᱨ ᱪᱮᱛᱟᱱ ᱨᱮ ᱡᱟᱦᱟᱸ ᱯᱞᱟᱥ ᱦᱮᱱᱟᱜᱼᱟ, ᱱᱩᱭ ᱯᱞᱟᱥ ᱨᱮ ᱠᱞᱤᱠ ᱠᱟᱛᱮ ᱱᱚᱰᱮ ᱮᱰ ᱯᱮ ᱱᱩᱭ ᱦᱚᱸ᱾ ᱛᱚ ᱱᱚᱝᱠᱟ ᱱᱟᱦᱟᱜ ᱱᱚᱰᱮ ᱴᱨᱟᱱᱡᱟᱠᱥᱚᱱ ᱞᱟᱜᱟᱣ ᱮᱱᱟ᱾ ᱛᱟᱨᱯᱚᱨᱮ ᱱᱚᱣᱟ ᱫᱚ ᱱᱟᱦᱟᱜ ᱵᱮᱠᱜᱨᱟᱣᱩᱱᱰ ᱨᱮ ᱧᱮᱞᱚᱜ ᱠᱟᱱᱟ, ᱱᱚᱜᱼᱚᱭ ᱱᱚᱣᱟ ᱡᱟᱦᱟᱸ ᱱᱩᱭ ᱞᱚᱢᱵᱟ ᱵᱟᱞᱟ ᱡᱟᱦᱟᱸ ᱞᱮᱭᱟᱨ ᱦᱮᱱᱟᱭᱟ, ᱱᱩᱭ ᱞᱮᱭᱟᱨ ᱫᱚ ᱱᱟᱦᱟᱜ ᱵᱮᱠᱜᱨᱟᱣᱩᱱᱰ ᱨᱮ ᱛᱟᱦᱮᱱ ᱠᱟᱱᱟᱭ᱾ ᱛᱟᱨᱯᱚᱨᱮ ᱚᱱᱟ ᱞᱮᱠᱟ ᱜᱮ ᱟᱯᱮ ᱱᱟᱦᱟᱜ ᱯᱮ ᱢᱮᱱᱟ ᱵᱟᱠᱷᱟᱱ ᱱᱚᱰᱮ ᱟᱨᱦᱚᱸ ᱱᱚᱰᱮ ᱫᱷᱟᱹᱨᱤᱡ ᱱᱟᱦᱟᱜ ᱱᱚᱰᱮ ᱦᱚᱸ ᱦᱮᱱᱟᱜ ᱜᱮᱭᱟ᱾ ᱱᱩᱠᱩ ᱱᱟᱦᱟᱜ ᱱᱚᱰᱮ ᱦᱮᱱᱟᱜ ᱠᱚᱣᱟ ᱪᱟᱨᱴᱤ ᱞᱮᱭᱟᱨ, ᱛᱚ ᱚᱱᱟ ᱞᱟᱛᱟᱨ ᱨᱮᱦᱚᱸ ᱵᱮᱠᱜᱨᱟᱣᱩᱱᱰ ᱵᱟᱞᱟ ᱦᱮᱱᱟᱭ ᱜᱮᱭᱟ᱾ ᱛᱚ ᱱᱩᱭ ᱫᱚ ᱱᱟᱦᱟᱜ ᱚᱱᱠᱟ ᱢᱩᱪᱟᱹᱫ ᱫᱷᱟᱹᱨᱤᱡ ᱮᱢ ᱟᱠᱟᱱᱟᱭ, ᱜᱮᱫ ᱜᱮᱫ ᱠᱟᱛᱮ ᱮᱢ ᱠᱚᱜ ᱠᱷᱟᱱ ᱟᱹᱰᱤᱜᱟᱱ ᱢᱟᱱᱮ ᱡᱟᱭᱜᱟ ᱤᱭᱟᱹ ᱠᱚᱜᱼᱟ, ᱡᱟᱭᱜᱟ ᱦᱩᱱᱟᱹᱝ ᱛᱟᱦᱮᱸ ᱠᱚᱜᱼᱟ, ᱟᱹᱰᱤᱜᱟᱱ ᱡᱟᱭᱜᱟ ᱮᱲᱮ ᱠᱚᱜᱼᱟ᱾ ᱛᱚ ᱚᱱᱟ ᱦᱤᱥᱟᱹᱵ ᱛᱮ ᱩᱱᱤ ᱫᱚ ᱜᱚᱴᱟ ᱜᱮᱞᱤᱧ ᱮᱢ ᱟᱠᱟᱫᱮᱭᱟ ᱱᱟᱦᱟᱜ᱾ ᱛᱟᱨᱯᱚᱨᱮ ᱱᱤᱛᱚᱜ ᱫᱚ ᱱᱟᱦᱟᱜ ᱱᱩᱠᱩ ᱟᱨᱦᱚᱸ ᱪᱟᱨᱴᱤ ᱞᱮᱭᱟᱨ ᱨᱮ ᱮᱰ ᱯᱮ᱾ ᱱᱚᱰᱮ ᱥᱴᱟᱨᱴᱤᱝ ᱨᱮ ᱡᱟᱦᱟᱸ ᱪᱟᱨᱴᱤ ᱞᱮᱭᱟᱨ ᱨᱮᱯᱮ ᱮᱰ ᱠᱮᱜᱼᱟ ᱱᱩᱠᱩ ᱨᱮ, ᱛᱚ ᱱᱩᱠᱩ ᱨᱮ ᱡᱟᱦᱟᱸ ᱞᱮᱠᱟ ᱯᱮ ᱮᱰ ᱠᱮᱜᱼᱟ, ᱛᱚ ᱱᱩᱠᱩ ᱨᱮ ᱱᱟᱦᱟᱜ ᱚᱱᱠᱟ ᱜᱮ ᱮᱰ ᱯᱮ᱾ ᱱᱩᱠᱩ ᱨᱮ ᱡᱟᱦᱟᱸ ᱦᱮᱱᱟᱜ ᱠᱚᱣᱟ ᱱᱩᱠᱩ ᱨᱮ ᱚᱱᱠᱟ ᱜᱮ ᱮᱰ ᱯᱮ᱾ ᱛᱟᱨᱯᱚᱨᱮ ᱱᱩᱠᱤᱱ ᱨᱮ ᱡᱟᱦᱟᱸ ᱞᱮᱠᱟ ᱯᱮ ᱮᱰ ᱠᱮᱜᱼᱟ ᱱᱩᱠᱤᱱ ᱞᱮᱭᱟᱨ ᱨᱮ, ᱱᱩᱠᱤᱱ ᱞᱮᱭᱟᱨ ᱨᱮ ᱡᱟᱦᱟᱸ ᱞᱮᱠᱟ ᱯᱮ ᱮᱰ ᱠᱮᱜᱼᱟ, ᱛᱚ ᱱᱩᱠᱤᱱ ᱞᱮᱭᱟᱨ ᱨᱮ ᱡᱟᱦᱟᱸ ᱞᱮᱠᱟ ᱱᱟᱦᱟᱜ ᱦᱮᱱᱟᱜᱼᱟ ᱱᱩᱠᱤᱱ ᱞᱮᱭᱟᱨ, ᱛᱚ ᱱᱩᱠᱤᱱ ᱞᱮᱭᱟᱨ ᱦᱚᱸ ᱱᱟᱦᱟᱜ ᱚᱱᱠᱟ ᱜᱮ ᱮᱰ ᱯᱮ᱾ ᱛᱚ ᱢᱩᱪᱟᱹᱫ ᱫᱷᱟᱹᱨᱤᱡ ᱱᱟᱦᱟᱜ ᱮᱯᱞᱟᱭ ᱯᱮ᱾ ᱢᱩᱪᱟᱹᱫ ᱫᱷᱟᱹᱨᱤᱡ ᱯᱮ ᱮᱯᱞᱟᱭ ᱠᱮᱫ ᱠᱷᱟᱱ ᱛᱟᱨᱯᱚᱨᱮ ᱢᱩᱪᱟᱹᱫ ᱨᱮ ᱟᱹᱰᱤᱜᱟᱱ ᱞᱮᱭᱟᱨ ᱱᱟᱦᱟᱜ ᱦᱮᱱᱟᱜ ᱠᱚᱣᱟ᱾ ᱛᱚ ᱱᱩᱠᱩ ᱞᱮᱭᱟᱨ ᱨᱮ ᱟᱯᱮ ᱯᱷᱳᱴᱳ ᱱᱟᱦᱟᱜ ᱮᱰ ᱦᱩᱭ ᱟᱯᱮ᱾ ᱛᱚ ᱯᱷᱳᱴᱳ ᱮᱰ ᱞᱟᱹᱜᱤᱫ ᱟᱯᱮ ᱞᱟᱛᱟᱨ ᱨᱮ ᱡᱟᱦᱟᱸ ᱤᱢᱮᱡᱽ ᱞᱮᱭᱟᱨ ᱦᱮᱱᱟᱜᱼᱟ, ᱚᱱᱟ ᱤᱢᱮᱡᱽ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱟᱨ ᱱᱚᱰᱮ ᱞᱟᱛᱟᱨ ᱵᱟᱞᱟ ᱥᱴᱟᱨ ᱴᱷᱮᱱ ᱠᱞᱤᱠ ᱯᱮ᱾ ᱞᱟᱛᱟᱨ ᱵᱟᱞᱟ ᱥᱴᱟᱨ ᱴᱷᱮᱱ ᱠᱞᱤᱠ ᱠᱟᱛᱮ ᱱᱚᱰᱮ ᱠᱷᱚᱱᱟᱜ ᱢᱤᱫᱴᱮᱱ ᱯᱷᱳᱴᱳ ᱥᱤᱞᱮᱠᱴ ᱯᱮ, ᱟᱨ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱯᱮ ᱧᱮᱞᱟ, ᱚᱱᱟ ᱯᱞᱟᱥ ᱨᱮ ᱠᱞᱤᱠ ᱯᱮ᱾ ᱛᱚ ᱠᱞᱤᱠ ᱠᱮᱜᱼᱟ ᱯᱮ, ᱚᱱᱟ ᱯᱚᱨᱮ ᱪᱮᱛᱟᱱ ᱨᱮ ᱧᱮᱞ ᱯᱮ ᱡᱟᱦᱟᱸ ᱛᱤᱱᱟᱹᱜ ᱜᱮ ᱱᱟᱦᱟᱜ ᱱᱩᱠᱩ ᱞᱮᱭᱟᱨ ᱦᱮᱱᱟᱜ ᱠᱚᱣᱟ, ᱛᱚ ᱡᱟᱦᱟᱸ ᱛᱤᱱᱟᱹᱜ ᱜᱮ ᱞᱮᱭᱟᱨ ᱦᱮᱱᱟᱜ ᱠᱚᱣᱟ, ᱛᱚ ᱡᱚᱛᱚ ᱞᱮᱭᱟᱨ ᱱᱚᱝᱠᱟ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱟᱨ ᱞᱟᱛᱟᱨ ᱵᱟᱞᱟ ᱥᱴᱟᱨ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱯᱷᱳᱴᱳ ᱥᱤᱞᱮᱠᱴ ᱠᱚᱯᱮ᱾ ᱡᱚᱛᱚ ᱯᱷᱳᱴᱳ ᱱᱟᱦᱟᱜ ᱵᱷᱤᱱᱟᱹ ᱵᱷᱤᱱᱟᱹ ᱯᱷᱳᱴᱳ ᱥᱤᱞᱮᱠᱴ ᱠᱚᱯᱮ᱾ ᱱᱚᱝᱠᱟ ᱯᱷᱳᱴᱳ ᱥᱤᱞᱮᱠᱴ ᱠᱟᱛᱮ ᱛᱟᱨᱯᱚᱨᱮ ᱯᱞᱟᱥ ᱨᱮ ᱠᱞᱤᱠ ᱯᱮ᱾ ᱛᱚ ᱱᱚᱝᱠᱟ ᱜᱮ ᱟᱨᱦᱚᱸ ᱡᱟᱦᱟᱸ ᱛᱤᱱᱟᱹᱜ ᱱᱟᱦᱟᱜ ᱞᱮᱭᱟᱨ ᱦᱮᱱᱟᱜ ᱠᱚᱣᱟ, ᱩᱱᱠᱩ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱥᱴᱟᱨ ᱴᱷᱮᱱ ᱠᱞᱤᱠ ᱯᱮ, ᱟᱨ ᱱᱚᱰᱮ ᱠᱷᱚᱱᱟᱜ ᱟᱨᱦᱚᱸ ᱮᱴᱟᱜ ᱯᱷᱳᱴᱳ ᱥᱤᱞᱮᱠᱴ ᱯᱮ᱾ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱦᱮᱱᱟᱜᱼᱟ, ᱩᱱᱤ ᱯᱞᱟᱥ ᱨᱮ ᱠᱞᱤᱠ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱦᱮᱱᱟᱜ ᱠᱚᱣᱟ ᱞᱮᱭᱟᱨ, ᱛᱚ ᱱᱩᱠᱩ ᱡᱚᱛᱚ ᱞᱮᱭᱟᱨ ᱨᱮ ᱟᱯᱮ ᱱᱚᱝᱠᱟ ᱜᱮ ᱱᱚᱰᱮ ᱯᱷᱳᱴᱳ ᱮᱰ ᱠᱚᱯᱮ᱾ ᱛᱚ ᱯᱷᱟᱭᱱᱟᱞᱤ ᱟᱯᱮ ᱱᱟᱦᱟᱜ ᱡᱟᱦᱟᱸ ᱯᱷᱳᱴᱳ ᱠᱚᱯᱮ ᱮᱰ ᱪᱟᱵᱟ ᱠᱮᱫ ᱠᱚ ᱠᱷᱟᱱ, ᱛᱟᱨᱯᱚᱨᱮ ᱱᱤᱛᱚᱜ ᱧᱮᱞ ᱯᱮ ᱛᱟᱞᱟ ᱛᱟᱞᱟ ᱨᱮ ᱱᱟᱦᱟᱜ ᱱᱩᱠᱩ ᱤᱭᱟᱹ ᱦᱮᱱᱟᱜᱼᱟ, ᱱᱚᱰᱮ ᱜᱮᱯᱥ ᱦᱮᱱᱟᱜᱼᱟ, ᱱᱩᱠᱩ ᱵᱤᱴ ᱨᱮ ᱜᱮᱯᱥ ᱦᱮᱱᱟᱜᱼᱟ᱾ ᱛᱚ ᱱᱩᱠᱩ ᱡᱟᱦᱟᱸ ᱵᱤᱴ ᱠᱚᱨᱮ ᱱᱟᱦᱟᱜ ᱜᱮᱯᱥ ᱦᱮᱱᱟᱜᱼᱟ, ᱛᱚ ᱱᱩᱠᱩ ᱵᱤᱴ ᱠᱚᱨᱮ ᱟᱯᱮ ᱯᱷᱳᱴᱳ ᱚᱠᱟ ᱞᱮᱠᱟ ᱯᱮ ᱮᱰᱟ, ᱚᱱᱟ ᱱᱟᱦᱟᱜ ᱧᱮᱞ ᱯᱮ᱾ ᱛᱚ ᱥᱴᱟᱨᱴᱤᱝ ᱠᱷᱚᱱᱟᱜ ᱵᱚᱱ ᱮᱰᱟ, ᱱᱚᱰᱮ ᱧᱮᱞ ᱯᱮ, ᱱᱚᱰᱮ ᱵᱟᱹᱱᱩᱜ ᱠᱚᱣᱟ ᱱᱟᱦᱟᱜ ᱯᱷᱳᱴᱳ ᱜᱮ, ᱛᱟᱨᱯᱚᱨᱮ ᱱᱚᱰᱮ ᱯᱷᱳᱴᱳ ᱮᱰ ᱟᱠᱟᱱᱟ᱾ ᱛᱚ ᱚᱱᱟ ᱞᱮᱠᱟ ᱜᱮ ᱡᱟᱦᱟᱸ ᱠᱚᱨᱮ ᱱᱟᱦᱟᱜ ᱯᱷᱳᱴᱳ ᱵᱟᱭ ᱮᱰ ᱟᱠᱟᱱᱟ ᱡᱟᱦᱟᱸ ᱵᱤᱴ ᱠᱚᱨᱮ, ᱛᱚ ᱩᱱᱠᱩ ᱵᱤᱴ ᱠᱚᱨᱮ ᱟᱯᱮ ᱯᱷᱳᱴᱳ ᱚᱠᱟ ᱞᱮᱠᱟ ᱯᱮ ᱮᱰᱟ᱾ ᱮᱰ ᱞᱟᱹᱜᱤᱫ ᱫᱚ ᱟᱯᱮ ᱧᱮᱞ ᱯᱮ, ᱯᱷᱟᱥᱴ ᱵᱤᱴ ᱨᱮ ᱦᱤᱡᱩᱜ ᱯᱮ, ᱟᱨ ᱞᱟᱛᱟᱨ ᱨᱮ ᱡᱟᱦᱟᱸ ᱯᱞᱟᱥ ᱦᱮᱱᱟᱜᱼᱟ, ᱱᱟᱦᱟᱜ ᱯᱞᱟᱥ, ᱛᱚ ᱱᱩᱭ ᱯᱞᱟᱥ ᱨᱮ ᱠᱞᱤᱠ ᱯᱮ, ᱟᱨ ᱱᱚᱰᱮ ᱠᱷᱚᱱᱟᱜ ᱟᱯᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱯᱮ ᱱᱚᱝᱠᱟ ᱯᱷᱳᱴᱳ ᱥᱤᱞᱮᱠᱴ ᱠᱚᱯᱮ, ᱟᱨ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱚᱱᱟ ᱛᱷᱨᱤ ᱰᱚᱴ ᱨᱮ ᱠᱞᱤᱠ ᱯᱮ, ᱟᱨ ᱱᱚᱰᱮ ᱠᱷᱚᱱᱟᱜ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ, ᱟᱨ ᱨᱟᱭᱤᱴ ᱥᱟᱭᱤᱰ ᱨᱮ ᱡᱟᱦᱟᱸ ᱠᱟᱴᱤᱝ ᱚᱯᱥᱚᱱ ᱦᱮᱱᱟᱜᱼᱟ, ᱱᱩᱭ ᱠᱟᱴᱤᱝ ᱚᱯᱥᱚᱱ ᱨᱮ ᱠᱞᱤᱠ ᱠᱟᱛᱮ ᱱᱚᱣᱟ ᱠᱟᱴᱤ ᱠᱟᱜ ᱯᱮ᱾ ᱛᱚ ᱚᱱᱟ ᱞᱮᱠᱟ ᱜᱮ ᱟᱨ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱟᱨᱦᱚᱸ ᱱᱚᱰᱮ ᱠᱷᱚᱱᱟᱜ ᱯᱷᱳᱴᱳ ᱥᱤᱞᱮᱠᱴ ᱠᱚᱯᱮ, ᱟᱨ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱛᱚ ᱚᱱᱟ ᱪᱮᱛᱟᱱ ᱵᱟᱞᱟ ᱛᱷᱨᱤ ᱰᱚᱴ ᱨᱮ ᱠᱞᱤᱠ ᱯᱮ, ᱚᱸᱰᱮ ᱠᱷᱚᱱᱟᱜ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ᱾ ᱛᱟᱨᱯᱚᱨᱮ ᱨᱟᱭᱤᱴ ᱥᱟᱭᱤᱰ ᱮᱨᱳ ᱴᱷᱮᱱ ᱠᱞᱤᱠ ᱯᱮ, ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱡᱟᱦᱟᱸ ᱠᱟᱴᱤᱝ ᱚᱯᱥᱚᱱ ᱢᱮᱱᱟᱜᱼᱟ, ᱤᱱᱟᱹ ᱠᱟᱴᱤᱝ ᱚᱯᱥᱚᱱ ᱨᱮ ᱠᱞᱤᱠ ᱠᱟᱛᱮ ᱱᱩᱭᱟᱜ ᱵᱟᱹᱠᱤ ᱯᱟᱨᱴᱥ ᱛᱮ ᱠᱟᱴ ᱠᱟᱜ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱵᱤᱴ ᱠᱚᱨᱮ ᱯᱷᱳᱴᱳ ᱞᱮᱭᱟᱨ ᱱᱟᱦᱟᱜ ᱵᱟᱹᱱᱩᱜᱼᱟ, ᱛᱚ ᱚᱱᱟ ᱵᱤᱴ ᱠᱚᱨᱮ ᱫᱚ ᱟᱯᱮ ᱱᱚᱝᱠᱟ ᱱᱟᱦᱟᱜ ᱯᱷᱳᱴᱳ ᱮᱰ ᱠᱚᱯᱮ᱾ ᱛᱚ ᱱᱚᱰᱮ ᱫᱷᱟᱹᱨᱤᱡ ᱟᱯᱮ ᱯᱷᱳᱴᱳ ᱮᱰ ᱠᱚᱯᱮ᱾ ᱥᱴᱟᱨᱴᱤᱝ ᱨᱮ ᱱᱟᱦᱟᱜ ᱡᱟᱦᱟᱸ 1.4 ᱥᱮᱠᱮᱱᱰ ᱫᱷᱟᱹᱨᱤᱡ ᱱᱟᱦᱟᱜ ᱯᱷᱳᱴᱳ ᱠᱚ ᱮᱰᱚᱜᱼᱟ᱾ ᱛᱟᱨᱯᱚᱨᱮ ᱚᱱᱟ ᱯᱚᱨᱮ ᱱᱚᱰᱮ ᱱᱟᱦᱟᱜ ᱞᱮᱭᱟᱨ ᱧᱟᱢᱚᱜᱼᱟ᱾ ᱛᱚ ᱱᱚᱰᱮ ᱫᱚ ᱟᱲᱟᱜ ᱠᱟᱜ ᱯᱮ ᱢᱟᱨᱟᱝ ᱞᱮᱭᱟᱨ᱾ ᱛᱟᱨᱯᱚᱨᱮ ᱚᱱᱟ ᱯᱚᱨᱮ ᱟᱨᱦᱚᱸ ᱱᱚᱰᱮ ᱱᱟᱦᱟᱜ ᱟᱨᱦᱚᱸ ᱪᱟᱨᱴᱤ ᱯᱷᱳᱴᱳ ᱠᱚ ᱞᱟᱜᱟᱣᱟ᱾ ᱛᱚ ᱱᱩᱠᱩ ᱱᱚᱰᱮ ᱱᱟᱦᱟᱜ ᱱᱚᱝᱠᱟ ᱜᱮ ᱥᱮᱢ ᱯᱨᱚᱥᱮᱥ ᱠᱟᱛᱮ ᱯᱷᱳᱴᱳ ᱱᱟᱦᱟᱜ ᱮᱰ ᱠᱚᱯᱮ᱾ ᱮᱰ ᱞᱟᱹᱜᱤᱫ ᱫᱚ ᱱᱟᱦᱟᱜ ᱟᱯᱮ ᱞᱟᱛᱟᱨ ᱯᱞᱟᱥ ᱨᱮ ᱠᱞᱤᱠ ᱦᱩᱭ ᱟᱯᱮ, ᱢᱤᱰᱤᱭᱟ ᱨᱮ᱾ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱱᱚᱝᱠᱟ ᱯᱷᱳᱴᱳ ᱜᱮ ᱥᱤᱞᱮᱠᱴ ᱠᱚᱯᱮ᱾ ᱟᱨ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱛᱷᱨᱤ ᱰᱚᱴ ᱨᱮ ᱠᱞᱤᱠ ᱠᱟᱛᱮ ᱱᱚᱰᱮ ᱯᱷᱤᱞ ᱠᱚᱢᱯᱳᱡᱤᱥᱚᱱ ᱮᱨᱳ ᱴᱷᱮᱱ ᱠᱞᱤᱠ ᱯᱮ᱾ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱟᱴᱤᱝ ᱠᱟᱜ ᱯᱮ᱾ ᱨᱟᱭᱤᱴ ᱥᱟᱭᱤᱰ ᱱᱟᱦᱟᱜ ᱠᱟᱴᱤᱝ ᱠᱟᱜ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱞᱮᱭᱟᱨ ᱦᱮᱱᱟᱜᱼᱟ, ᱛᱚ ᱡᱚᱛᱚ ᱞᱮᱭᱟᱨ ᱨᱮ ᱱᱟᱦᱟᱜ ᱟᱯᱮ ᱡᱟᱦᱟᱸ ᱞᱮᱭᱟᱨ ᱠᱚᱨᱮ ᱱᱟᱦᱟᱜ ᱯᱷᱳᱴᱳ, ᱥᱚᱨᱤ, ᱡᱟᱦᱟᱸ ᱞᱮᱭᱟᱨ ᱠᱚᱨᱮ, ᱥᱚᱨᱤ, ᱡᱟᱦᱟᱸ ᱵᱤᱴ ᱠᱚᱨᱮ ᱱᱟᱦᱟᱜ ᱞᱮᱭᱟᱨ ᱵᱟᱭ ᱮᱰ ᱟᱠᱟᱱᱟ, ᱛᱚ ᱚᱱᱟ ᱵᱤᱴ ᱠᱚᱨᱮ ᱱᱟᱦᱟᱜ ᱟᱯᱮ ᱱᱚᱝᱠᱟ ᱱᱟᱦᱟᱜ ᱯᱷᱳᱴᱳ ᱮᱰ ᱠᱚᱯᱮ᱾ ᱛᱚ ᱯᱷᱟᱭᱱᱟᱞ ᱧᱮᱞ ᱯᱮ, ᱱᱚᱰᱮ ᱱᱟᱦᱟᱜ ᱱᱚᱝᱠᱟ ᱡᱚᱛᱚ ᱯᱷᱳᱴᱳ ᱞᱤᱧ ᱮᱰ ᱠᱮᱫ ᱠᱚᱣᱟ᱾ ᱛᱟᱨᱯᱚᱨᱮ ᱱᱚᱰᱮ ᱫᱚ ᱱᱟᱦᱟᱜ ᱡᱟᱦᱟᱸ ᱞᱮᱭᱟᱨ ᱦᱮᱱᱟᱜᱼᱟ, ᱱᱚᱰᱮ ᱫᱚᱞᱤᱧ ᱟᱲᱟᱜ ᱠᱟᱫᱟ, ᱱᱚᱰᱮ ᱫᱚ ᱱᱟᱦᱟᱜ ᱯᱷᱳᱴᱳ ᱵᱟᱭ ᱮᱰ ᱦᱩᱭᱩᱜᱼᱟ᱾ ᱛᱟᱨᱯᱚᱨᱮ ᱱᱚᱰᱮ ᱟᱨᱦᱚᱸ ᱵᱤᱴ ᱠᱚ ᱧᱟᱢᱮᱱᱟ, ᱛᱚ ᱱᱩᱠᱩ ᱵᱤᱴ ᱨᱮ ᱟᱨᱦᱚᱸ ᱯᱷᱳᱴᱳ ᱮᱰ ᱦᱩᱭᱮᱱᱟ᱾ ᱛᱟᱨᱯᱚᱨᱮ ᱞᱮᱭᱟᱨ ᱟᱨᱦᱚᱸ ᱧᱟᱢᱮᱱᱟ, ᱛᱚ ᱱᱩᱭ ᱞᱮᱭᱟᱨ ᱨᱮ ᱟᱲᱟᱜ ᱠᱟᱜ ᱯᱮ᱾ ᱛᱟᱨᱯᱚᱨᱮ ᱱᱚᱰᱮ ᱟᱨᱦᱚᱸ ᱱᱟᱦᱟᱜ ᱡᱟᱦᱟᱸ ᱵᱤᱴ ᱦᱮᱱᱟᱜ ᱠᱚᱣᱟ, ᱛᱚ ᱱᱩᱠᱩ ᱜᱨᱩᱯ ᱵᱟᱞᱟ, ᱛᱚ ᱱᱩᱠᱩ ᱵᱤᱴ ᱨᱮ ᱟᱯᱮ ᱱᱟᱦᱟᱜ ᱱᱚᱝᱠᱟ ᱜᱮ ᱯᱷᱳᱴᱳ ᱮᱰ ᱯᱮ᱾ ᱛᱟᱨᱯᱚᱨᱮ ᱱᱤᱛᱚᱜ ᱱᱟᱦᱟᱜ ᱱᱩᱠᱩ ᱡᱟᱦᱟᱸ ᱯᱷᱳᱴᱳ ᱠᱚ ᱮᱰ ᱟᱠᱟᱱᱟ, ᱛᱚ ᱱᱩᱠᱩ ᱯᱷᱳᱴᱳ ᱠᱚᱨᱮ ᱟᱯᱮ ᱤᱯᱷᱮᱠᱴ ᱚᱠᱟ ᱞᱮᱠᱟ ᱯᱮ ᱟᱯᱞᱟᱭᱟ? ᱛᱚ ᱤᱯᱷᱮᱠᱴ ᱟᱯᱞᱟᱭ ᱞᱟᱹᱜᱤᱫ ᱫᱚ ᱟᱯᱮ ᱱᱚᱰᱮ ᱠᱷᱚᱱᱟᱜ ᱫᱚ ᱵᱮᱠ ᱪᱟᱞᱟᱜ ᱯᱮ᱾ ᱵᱮᱠ ᱪᱟᱞᱟᱣ ᱠᱟᱛᱮ ᱟᱯᱮ ᱥᱮᱠ ᱤᱯᱷᱮᱠᱴ ᱳᱯᱮᱱ ᱯᱮ᱾ ᱛᱚ ᱥᱮᱠ ᱤᱯᱷᱮᱠᱴ ᱯᱮ ᱳᱯᱮᱱ ᱠᱮᱫ ᱠᱷᱟᱱ ᱱᱚᱰᱮ ᱱᱟᱦᱟᱜ ᱟᱯᱮ ᱯᱷᱟᱥᱴ ᱨᱮ ᱡᱟᱦᱟᱸ ᱯᱷᱳᱴᱳ ᱯᱮ ᱧᱟᱢᱮᱜᱼᱟ, ᱚᱱᱟ ᱯᱷᱳᱴᱳ ᱨᱮ ᱠᱞᱤᱠ ᱯᱮ᱾ ᱟᱨ ᱚᱸᱰᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱚᱸᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱫᱚ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱥᱴᱟᱨᱴᱤᱝ ᱨᱮ ᱱᱟᱦᱟᱜ ᱡᱟᱦᱟᱸ ᱜᱨᱩᱯ ᱦᱮᱱᱟᱜ ᱠᱚᱣᱟ, ᱛᱚ ᱱᱤᱛᱚᱜ ᱧᱮᱞ ᱯᱮ ᱥᱴᱟᱨᱴᱤᱝ ᱨᱮ ᱡᱟᱦᱟᱸ ᱜᱨᱩᱯ ᱯᱷᱳᱴᱳ ᱱᱤᱛᱚᱜ ᱵᱚᱱ ᱮᱰ ᱟᱠᱟᱫ ᱠᱚᱣᱟ ᱱᱟᱦᱟᱜ, ᱛᱚ ᱱᱩᱠᱩ ᱯᱷᱳᱴᱳ ᱱᱟᱦᱟᱜ ᱡᱟᱦᱟᱸ ᱛᱤᱱᱟᱹᱜ ᱜᱮ ᱦᱮᱱᱟᱜ ᱠᱚ, ᱛᱚ ᱱᱩᱠᱩ ᱯᱷᱳᱴᱳ ᱨᱮ ᱱᱚᱝᱠᱟ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱯᱮᱥᱴ ᱤᱯᱷᱮᱠᱴ ᱴᱷᱮᱱ ᱠᱞᱤᱠ ᱯᱮ, ᱥᱮᱠᱮᱱᱰ ᱯᱷᱳᱴᱳ ᱨᱮᱦᱚᱸ ᱚᱱᱠᱟ ᱜᱮ ᱯᱷᱳᱴᱳ ᱨᱮ, ᱤᱯᱷᱮᱠᱴ ᱨᱮ, ᱛᱷᱨᱤ ᱰᱚᱴ ᱨᱮ, ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱯᱮᱥᱴ ᱤᱯᱷᱮᱠᱴ ᱴᱷᱮᱱ ᱠᱞᱤᱠ ᱠᱟᱛᱮ ᱟᱨ ᱱᱚᱝᱠᱟ ᱜᱮ ᱡᱟᱦᱟᱸ ᱛᱤᱱᱟᱹᱜ ᱟᱨᱦᱚᱸ ᱯᱩᱱᱭᱟᱹ ᱯᱷᱳᱴᱳ ᱠᱚ ᱥᱟᱨᱮᱡ ᱮᱱᱟ, ᱛᱚ ᱱᱩᱠᱩ ᱯᱷᱳᱴᱳ ᱨᱮᱦᱚᱸ ᱥᱮᱢ ᱯᱨᱚᱥᱮᱥ ᱚᱱᱠᱟ ᱜᱮ ᱟᱯᱞᱟᱭ ᱯᱮ᱾ ᱚᱱᱠᱟ ᱜᱮ ᱟᱯᱞᱟᱭ ᱠᱟᱛᱮ ᱱᱩᱠᱩ ᱡᱚᱛᱚ ᱡᱟᱦᱟᱸ ᱛᱤᱱᱟᱹᱜ ᱯᱷᱳᱴᱳ ᱠᱚ ᱥᱟᱨᱮᱡ ᱮᱱᱟ ᱱᱟᱦᱟᱜ ᱱᱤᱛᱚᱜ, ᱛᱚ ᱱᱩᱠᱩ ᱡᱚᱛᱚ ᱯᱷᱳᱴᱳ ᱨᱮ ᱟᱯᱮ ᱤᱯᱷᱮᱠᱴ ᱱᱚᱝᱠᱟ ᱜᱮ ᱟᱯᱞᱟᱭ ᱯᱩᱨᱟᱹᱣ ᱯᱮ᱾ ᱛᱚ ᱟᱹᱞᱤᱧ ᱱᱚᱝᱠᱟ ᱜᱮ ᱱᱟᱦᱟᱜ ᱟᱹᱞᱤᱧ ᱟᱯᱞᱟᱭ ᱯᱩᱨᱟᱹᱣᱮᱫᱼᱟ᱾ ᱛᱟᱨᱯᱚᱨᱮ ᱟᱯᱮ ᱥᱮᱠᱮᱱᱰ ᱤᱯᱷᱮᱠᱴ ᱚᱠᱟ ᱞᱮᱠᱟ ᱯᱮ ᱟᱯᱞᱟᱭᱟ ᱚᱱᱟ ᱱᱟᱦᱟᱜ ᱱᱤᱛᱚᱜ ᱞᱤᱧ ᱫᱮᱠᱷᱟᱣ ᱟᱯᱮᱭᱟ᱾ ᱛᱚ ᱱᱤᱛᱚᱜ ᱧᱮᱞ ᱯᱮ ᱱᱩᱠᱩ ᱡᱟᱦᱟᱸ ᱛᱤᱱᱟᱹᱜ ᱯᱷᱳᱴᱳ ᱱᱟᱦᱟᱜ ᱱᱚᱰᱮ ᱦᱮᱱᱟᱜ ᱠᱚᱣᱟ, ᱛᱚ ᱱᱩᱠᱩ ᱨᱮ ᱡᱚᱛᱚ ᱤᱯᱷᱮᱠᱴ ᱟᱯᱞᱟᱭ ᱦᱩᱭ ᱟᱠᱟᱱᱟ᱾ ᱛᱟᱨᱯᱚᱨᱮ ᱱᱤᱛᱚᱜ ᱟᱯᱮ ᱧᱮᱞ ᱯᱮ ᱥᱮᱠᱮᱱᱰ ᱤᱯᱷᱮᱠᱴ ᱟᱯᱞᱟᱭ ᱞᱟᱹᱜᱤᱫ ᱵᱮᱠ ᱪᱟᱞᱟᱜ ᱯᱮ, ᱥᱮᱠ ᱤᱯᱷᱮᱠᱴ ᱳᱯᱮᱱ ᱯᱮ᱾ ᱟᱨ ᱥᱮᱠᱮᱱᱰ ᱵᱟᱞᱟ ᱯᱷᱳᱴᱳ ᱨᱮ ᱠᱞᱤᱠ ᱯᱮ᱾ ᱥᱮᱠᱮᱱᱰ ᱵᱟᱞᱟ ᱯᱷᱳᱴᱳ ᱨᱮ ᱠᱞᱤᱠ ᱠᱟᱛᱮ ᱱᱚᱰᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱚᱸᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱫᱚ ᱟᱯᱮ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ᱾ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱛᱟᱨᱯᱚᱨᱮ ᱱᱤᱛᱚᱜ ᱟᱯᱮ ᱱᱚᱰᱮ ᱧᱮᱞ ᱯᱮ, ᱥᱮᱠᱮᱱᱰ ᱜᱨᱩᱯ ᱱᱚᱰᱮ ᱦᱮᱱᱟᱜᱼᱟ᱾ ᱛᱚ ᱱᱩᱠᱩ ᱜᱨᱩᱯ ᱦᱮᱱᱟᱜ ᱠᱚᱣᱟ ᱪᱟᱨᱴᱤ ᱯᱷᱳᱴᱳ, ᱛᱚ ᱱᱩᱠᱩ ᱪᱟᱨᱴᱤ ᱯᱷᱳᱴᱳ ᱨᱮ ᱱᱚᱝᱠᱟ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱯᱮᱥᱴ ᱤᱯᱷᱮᱠᱴ ᱴᱷᱮᱱ ᱠᱞᱤᱠ ᱯᱮ᱾ ᱥᱮᱢ ᱚᱱᱠᱟ ᱜᱮ ᱟᱨ ᱯᱮᱭᱟ ᱯᱷᱳᱴᱳ ᱡᱟᱦᱟᱸ ᱠᱚ ᱥᱟᱨᱮᱡ ᱮᱱᱟ, ᱛᱚ ᱩᱱᱠᱩ ᱞᱮᱭᱟᱨ ᱨᱮᱦᱚᱸ ᱠᱞᱤᱠ ᱯᱮ ᱱᱚᱝᱠᱟ ᱜᱮ᱾ ᱠᱞᱤᱠ ᱠᱟᱛᱮ ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱝᱠᱟ ᱜᱮ ᱯᱮᱥᱴ ᱯᱮ᱾ ᱛᱚ ᱱᱩᱠᱩ ᱡᱚᱛᱚ ᱯᱷᱳᱴᱳ ᱨᱮᱯᱮ ᱯᱮᱥᱴ ᱦᱩᱭ ᱠᱮᱫ ᱠᱷᱟᱱ ᱛᱟᱨᱯᱚᱨᱮ ᱱᱤᱛᱚᱜ ᱟᱯᱮ ᱱᱟᱦᱟᱜ ᱟᱨ ᱢᱤᱫᱴᱮᱡ ᱯᱷᱳᱴᱳ ᱨᱮᱱᱟᱜ ᱤᱯᱷᱮᱠᱴ ᱮᱯᱞᱟᱭ ᱦᱩᱭ ᱟᱯᱮᱭᱟ, ᱡᱟᱦᱟᱸ 3 ᱱᱚᱢᱵᱚᱨ ᱤᱯᱷᱮᱠᱴ᱾ ᱛᱚ ᱚᱱᱟ ᱮᱯᱞᱟᱭ ᱞᱟᱹᱜᱤᱫ ᱛᱮ ᱟᱯᱮ ᱵᱮᱠ ᱪᱟᱞᱟᱜ ᱯᱮ, ᱟᱨᱦᱚᱸ ᱥᱮᱠ ᱤᱯᱷᱮᱠᱴ ᱳᱯᱮᱱ ᱯᱮ᱾ ᱳᱯᱮᱱ ᱠᱟᱛᱮ ᱱᱩᱭ 3 ᱱᱚᱢᱵᱚᱨ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱣᱟ ᱦᱚᱸ ᱠᱚᱯᱤ ᱯᱮ᱾ ᱠᱚᱯᱤ ᱠᱮᱫ ᱠᱷᱟᱱ ᱯᱮ ᱱᱚᱰᱮ ᱠᱷᱚᱱᱟᱜ ᱫᱚ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱱᱤᱛᱚᱜ ᱯᱮ ᱳᱯᱮᱱ ᱠᱮᱫᱼᱟ ᱡᱟᱦᱟᱸ ᱞᱮᱠᱟ, ᱛᱚ ᱟᱨ ᱱᱤᱛᱚᱜ ᱛᱷᱟᱨᱰ ᱱᱚᱢᱵᱚᱨ ᱨᱮ ᱡᱟᱦᱟᱸ ᱜᱨᱩᱯ ᱦᱮᱱᱟᱜᱼᱟ ᱱᱟᱦᱟᱜ, ᱛᱚ ᱱᱩᱠᱩ ᱜᱨᱩᱯ, ᱱᱚᱣᱟ ᱱᱟᱦᱟᱜ ᱛᱷᱟᱨᱰ ᱱᱚᱢᱵᱚᱨ ᱨᱮ ᱡᱟᱦᱟᱸ ᱜᱨᱩᱯ ᱦᱮᱱᱟᱜᱼᱟ, ᱛᱚ ᱱᱩᱠᱩ ᱜᱨᱩᱯ, ᱱᱚᱝᱠᱟ ᱜᱨᱩᱯ ᱨᱮ ᱠᱞᱤᱠ ᱯᱮ, ᱜᱨᱩᱯ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱯᱮ, ᱚᱸᱰᱮ ᱯᱮᱥᱴ ᱤᱯᱷᱮᱠᱴ ᱴᱷᱮᱱ ᱠᱞᱤᱠ ᱯᱮ᱾ ᱛᱚ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱟᱨ ᱯᱩᱱᱭᱟᱹ ᱯᱷᱳᱴᱳ ᱠᱚ ᱥᱟᱨᱮᱡ ᱮᱱᱟ, ᱛᱚ ᱱᱩᱠᱩ ᱡᱚᱛᱚ ᱯᱷᱳᱴᱳ ᱨᱮ ᱱᱚᱝᱠᱟ ᱜᱮ ᱱᱟᱦᱟᱜ ᱥᱮᱢ ᱯᱨᱚᱥᱮᱥ ᱮᱯᱞᱟᱭ ᱯᱮ᱾ ᱛᱟᱨᱯᱚᱨᱮ ᱱᱤᱛᱚᱜ ᱧᱮᱞ ᱯᱮ, ᱱᱚᱝᱠᱟ ᱜᱮ ᱱᱟᱦᱟᱜ ᱟᱨᱦᱚᱸ ᱡᱟᱦᱟᱸ ᱛᱤᱱᱟᱹᱜ ᱦᱮᱱᱟᱜ ᱠᱚᱣᱟ ᱱᱟᱦᱟᱜ ᱯᱷᱳᱴᱳ ᱠᱚ, ᱛᱚ ᱱᱩᱠᱩ ᱯᱷᱳᱴᱳ, ᱮᱴᱟᱜ ᱯᱷᱳᱴᱳ ᱠᱚ ᱱᱟᱦᱟᱜ ᱟᱨᱦᱚᱸ ᱡᱟᱦᱟᱸ ᱜᱨᱩᱯ ᱵᱟᱞᱟ ᱦᱮᱱᱟᱜ ᱠᱚᱣᱟ, ᱛᱚ ᱩᱱᱠᱩ ᱨᱮᱦᱚᱸ ᱚᱠᱟ ᱞᱮᱠᱟ ᱯᱮ ᱮᱯᱞᱟᱭᱟ ᱚᱱᱟ ᱱᱟᱦᱟᱜ ᱯᱨᱚᱥᱮᱥ ᱧᱮᱞ ᱯᱮ᱾ ᱛᱚ ᱱᱤᱛᱚᱜ ᱱᱟᱦᱟᱜ ᱱᱚᱰᱮ ᱞᱤᱧ ᱫᱮᱠᱷᱟᱣ ᱟᱯᱮ ᱠᱟᱱᱟ, ᱱᱚᱰᱮ ᱠᱟᱹᱡ ᱛᱟᱞᱟᱝ ᱵᱟᱹᱠᱤ ᱟᱠᱟᱱᱟ, ᱱᱚᱰᱮ ᱤᱯᱷᱮᱠᱴ ᱮᱯᱞᱟᱭ᱾ ᱛᱚ ᱱᱚᱰᱮ ᱵᱟᱨᱭᱟ ᱯᱷᱳᱴᱳ ᱟᱨ ᱢᱤᱫᱴᱮᱱ ᱯᱷᱳᱴᱳ ᱨᱮ ᱱᱚᱝᱠᱟ ᱠᱞᱤᱠ ᱦᱩᱭᱩᱜᱼᱟ᱾ ᱠᱞᱤᱠ ᱠᱟᱛᱮ ᱤᱯᱷᱮᱠᱴ ᱨᱮ ᱛᱷᱨᱤ ᱰᱚᱴ ᱨᱮ ᱯᱮᱥᱴ ᱦᱩᱭᱩᱜᱼᱟ᱾ ᱛᱚ ᱱᱤᱛᱚᱜ ᱱᱟᱦᱟᱜ ᱱᱚᱰᱮ ᱤᱯᱷᱮᱠᱴ ᱮᱯᱞᱟᱭ ᱦᱩᱭᱱᱟ᱾ ᱛᱟᱨᱯᱚᱨᱮ ᱱᱤᱛᱚᱜ ᱧᱮᱞ ᱯᱮ, ᱱᱚᱰᱮ ᱱᱟᱦᱟᱜ ᱯᱷᱟᱥᱴ ᱨᱮ ᱡᱟᱦᱟᱸ ᱯᱷᱟᱥᱴ ᱜᱨᱩᱯ ᱵᱟᱞᱟ ᱦᱮᱱᱟᱜ ᱠᱚᱣᱟ, ᱛᱚ ᱱᱩᱠᱩ ᱨᱮ ᱯᱷᱟᱥᱴ ᱱᱚᱢᱵᱚᱨ ᱤᱯᱷᱮᱠᱴ ᱮᱯᱞᱟᱭ ᱮᱱᱟ᱾ ᱥᱮᱠᱮᱱᱰ ᱨᱮ ᱡᱟᱦᱟᱸ ᱜᱨᱩᱯ ᱦᱮᱱᱟᱜ ᱠᱚᱣᱟ, ᱥᱮᱠᱮᱱᱰ ᱱᱚᱢᱵᱚᱨ ᱤᱯᱷᱮᱠᱴ ᱮᱯᱞᱟᱭ ᱮᱱᱟ᱾ ᱛᱷᱟᱨᱰ ᱨᱮ ᱡᱟᱦᱟᱸ ᱜᱨᱩᱯ ᱦᱮᱱᱟᱜ ᱠᱚᱣᱟ, ᱛᱷᱟᱨᱰ ᱱᱚᱢᱵᱚᱨ ᱤᱯᱷᱮᱠᱴ ᱮᱯᱞᱟᱭ ᱮᱱᱟ᱾ ᱛᱟᱨᱯᱚᱨᱮ ᱱᱤᱛᱚᱜ ᱱᱚᱣᱟ ᱜᱮ ᱨᱤᱠᱚᱱᱴᱤᱱᱤᱭᱩ ᱯᱮ᱾ ᱛᱟᱨᱯᱚᱨᱮ ᱚᱱᱟ ᱯᱚᱨᱮ ᱡᱟᱦᱟᱸ ᱜᱨᱩᱯ ᱧᱟᱢᱚᱜᱼᱟ, ᱚᱱᱟ ᱨᱮ ᱯᱷᱟᱥᱴ ᱱᱚᱢᱵᱚᱨ, ᱛᱟᱨᱯᱚᱨᱮ ᱟᱨ ᱡᱟᱦᱟᱸ ᱜᱨᱩᱯ ᱧᱟᱢᱚᱜᱼᱟ, ᱚᱱᱟ ᱨᱮ ᱥᱮᱠᱮᱱᱰ ᱱᱚᱢᱵᱚᱨ ᱤᱯᱷᱮᱠᱴ, ᱛᱟᱨᱯᱚᱨᱮ ᱚᱱᱟ ᱯᱚᱨᱮ ᱟᱨᱦᱚᱸ ᱡᱟᱦᱟᱸ ᱜᱨᱩᱯ ᱧᱟᱢᱚᱜᱼᱟ, ᱚᱱᱟ ᱨᱮ ᱛᱷᱟᱨᱰ ᱱᱚᱢᱵᱚᱨ ᱤᱯᱷᱮᱠᱴ, ᱛᱟᱨᱯᱚᱨᱮ ᱟᱨᱦᱚᱸ ᱫᱚᱦᱲᱟ ᱨᱤ ᱮᱯᱞᱟᱭ ᱯᱮ, ᱟᱨᱦᱚᱸ first number effect, second number effect, third number effect, ᱚᱱᱠᱟ ᱜᱮ ᱢᱩᱪᱟᱹᱫ ᱫᱷᱟᱹᱨᱤᱡ ᱱᱟᱦᱟᱜ ᱯᱮ ᱮᱯᱞᱟᱭ ᱤᱫᱤ ᱯᱮ᱾ ᱛᱚ ᱮᱯᱞᱟᱭ ᱦᱩᱭ ᱠᱮᱫ ᱠᱷᱟᱱ ᱯᱮ, ᱛᱟᱨᱯᱚᱨᱮ ᱱᱚᱣᱟ ᱵᱷᱤᱰᱤᱭᱳ ᱱᱟᱦᱟᱜ ᱮᱠᱥᱯᱳᱨᱴ ᱯᱮ᱾ ᱮᱠᱥᱯᱳᱨᱴ ᱞᱟᱹᱜᱤᱫ ᱱᱚᱣᱟ ᱮᱠᱥᱯᱳᱨᱴ ᱚᱯᱥᱚᱱ ᱨᱮ ᱠᱞᱤᱠ ᱯᱮ ᱟᱨ ᱵᱷᱤᱰᱤᱭᱳ ᱨᱮ ᱠᱞᱤᱠ ᱯᱮ᱾ ᱵᱷᱤᱰᱤᱭᱳ ᱨᱮ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱠᱳᱣᱟᱞᱤᱴᱤ ᱯᱮ ᱥᱤᱞᱮᱠᱴ ᱫᱟᱲᱮᱭᱟᱜᱼᱟ᱾ ᱚᱸᱰᱮ ᱟᱹᱞᱤᱧ 720p ᱞᱤᱧ ᱥᱤᱞᱮᱠᱴ ᱠᱮᱜᱼᱟ᱾ ᱚᱸᱰᱮ ᱮᱠᱥᱯᱳᱨᱴ ᱴᱷᱮᱱ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱚᱥᱚᱱᱫ ᱛᱟᱦᱮᱸ ᱞᱮᱱᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱚᱝᱠᱟ ᱜᱮ ᱱᱟᱦᱟᱜ ᱟᱨᱦᱚᱸ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾